ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱵᱚ ᱦᱮᱡ ᱥᱮᱴᱮᱨ ᱟᱠᱟᱱᱟ ᱜᱚᱢᱦᱟ ᱱᱟᱹᱲᱤ, ᱟᱨ ᱜᱚᱢᱦᱟ ᱱᱟᱹᱲᱤ ᱨᱮᱦᱚᱸ ᱞᱚᱠᱷᱢᱤ ᱵᱚᱸᱜᱟ ᱠᱚ ᱵᱚᱸᱜᱟᱭᱮᱜᱼᱟ᱾ ᱟᱨ ᱱᱚᱰᱮ ᱛᱚ ᱯᱨᱟᱭ ᱟᱵᱚᱨᱮᱱ ᱦᱚ ᱡᱟᱹᱛᱤ ᱦᱚᱲ, ᱡᱟᱦᱟᱸᱭ ᱫᱚ ᱢᱩᱸᱰᱟ ᱥᱚᱢᱯᱨᱚᱫᱟᱭ ᱦᱚᱲ ᱠᱚ ᱵᱚᱸᱜᱟᱭᱮᱜᱼᱟ᱾ ᱟᱨ ᱱᱚᱣᱟ ᱵᱩᱨᱩ ᱪᱮᱛᱟᱱ ᱠᱚ ᱦᱤᱡᱩᱜ ᱠᱟᱱᱟ, ᱡᱟᱦᱟᱸ ᱞᱮᱠᱟ ᱪᱮ ᱯᱩᱱᱟᱹᱭ ᱵᱩᱨᱩ ᱨᱮ ᱟᱵᱚ ᱵᱚᱱ ᱧᱮᱞ ᱞᱮᱜᱼᱟ᱾ ᱟᱨ ᱚᱱᱟ ᱯᱩᱱᱟᱹᱭ ᱵᱩᱨᱩ ᱱᱚᱣᱟ ᱥᱩᱨ ᱫᱚ ᱯᱟᱠᱷᱟᱯᱟᱠᱷᱤ 15 ᱠᱤᱞᱳᱢᱤᱴᱟᱨ ᱜᱟᱱ ᱰᱤᱥᱴᱮᱱᱥ ᱦᱩᱭᱩᱜᱼᱟ᱾ ᱟᱨ ᱱᱚᱣᱟ 15 ᱠᱤᱞᱳᱢᱤᱴᱟᱨ ᱵᱷᱤᱛᱤᱨ ᱨᱮ ᱱᱚᱝᱠᱟ ᱜᱮ ᱯᱩᱱᱟᱹᱭ ᱵᱩᱨᱩ ᱞᱮᱠᱟᱜᱮ ᱱᱚᱰᱮ ᱦᱚᱸ ᱡᱟᱛᱨᱟ ᱦᱩᱭᱩᱜ ᱠᱟᱱᱟ᱾ ᱟᱨ ᱱᱚᱰᱮ ᱡᱮᱛᱮ ᱦᱚᱲ ᱥᱟᱞᱟᱜ ᱵᱚ ᱜᱟᱯᱟᱞ ᱢᱟᱨᱟᱣᱟ, ᱠᱚᱲᱟ ᱠᱩᱲᱤ ᱠᱚᱦᱚᱸ ᱥᱟᱞᱟᱜ ᱵᱚ ᱜᱟᱯᱟᱞ ᱢᱟᱨᱟᱣᱟ, ᱠᱩᱞᱤ ᱠᱚᱣᱟ ᱵᱚ ᱪᱮᱫ ᱨᱟᱹᱥᱠᱟᱹ ᱠᱚ ᱵᱩᱡᱷᱟᱹᱣᱮᱫᱼᱟ ᱟᱨ ᱦᱮᱡ ᱠᱟᱛᱮᱫ ᱟᱨ ᱚᱠᱟ ᱠᱷᱚᱱ ᱠᱚ ᱦᱮᱡ ᱟᱠᱟᱱᱟ᱾ ᱟᱨ ᱱᱚᱰᱮ ᱡᱟᱦᱟᱸᱭ ᱫᱟᱭᱤᱛᱛᱚ ᱠᱚ ᱤᱫᱤᱭᱮᱫᱼᱟ ᱵᱟ ᱱᱚᱣᱟ ᱠᱚᱢᱤᱴᱤ ᱨᱮᱱ ᱠᱚᱲᱟ ᱥᱟᱞᱟᱜ ᱦᱚᱸᱵᱚ ᱜᱟᱯᱟᱞ ᱢᱟᱨᱟᱣᱟ, ᱛᱚ ᱪᱮᱫ ᱞᱮᱠᱟ ᱟᱠᱚ ᱠᱚ ᱟᱭᱳᱡᱚᱱᱚᱭᱮᱫᱼᱟ ᱟᱨ ᱛᱤᱥ ᱠᱷᱚᱱ ᱱᱚᱣᱟ ᱯᱟᱨᱟᱵᱽ ᱦᱩᱭᱩᱜ ᱠᱟᱱᱟ ᱵᱟ ᱡᱟᱛᱨᱟ ᱦᱩᱭᱩᱜ ᱠᱟᱱᱟ ᱢᱮᱱᱛᱮ ᱟᱠᱚ ᱴᱷᱮᱱ ᱠᱷᱚᱱ ᱦᱚᱸᱵᱚ ᱵᱟᱲᱟᱭᱟ᱾ ᱛᱚ ᱫᱮᱞᱟ ᱵᱚᱱ ᱮᱱᱠᱷᱟᱱ ᱠᱚᱲᱟ ᱠᱩᱲᱤ ᱠᱚ ᱵᱚ ᱢᱟᱲᱟᱝ ᱵᱚ ᱠᱩᱞᱤ ᱞᱮᱠᱚ ᱜᱮ ᱪᱮᱫ ᱨᱟᱹᱥᱠᱟᱹ ᱠᱚ ᱵᱩᱡᱷᱟᱹᱣᱮᱫᱼᱟ ᱢᱮᱱᱛᱮ᱾ ᱱᱚᱣᱟ ᱵᱩᱨᱩ ᱪᱮᱛᱟᱱ ᱨᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱟᱹᱰᱤ ᱵᱮᱥ ᱜᱮ ᱵᱩᱡᱷᱟᱹᱜ ᱠᱟᱱᱟ, ᱟᱨ ᱦᱚᱞᱟ ᱠᱷᱚᱱ ᱛᱮᱦᱮᱧ ᱫᱚ ᱠᱟᱹᱴᱤᱡ ᱠᱚᱢ ᱫᱷᱟᱨᱟ ᱵᱷᱤᱲᱚᱜ ᱜᱮᱭᱟ᱾ ᱟᱨ ᱟᱪᱪᱷᱟ, ᱛᱤᱱᱟᱹᱜ ᱫᱤᱱ ᱡᱟᱛᱨᱟ ᱦᱩᱭᱱᱟ ᱱᱚᱰᱮ? ᱡᱟᱛᱨᱟ 20 ᱛᱟᱹᱨᱤᱠᱷ ᱠᱷᱚᱱ ᱛᱮᱦᱮᱧ ᱢᱮᱥᱟ 3 ᱫᱤᱱ ᱜᱟᱱ ᱦᱩᱭᱩᱜ ᱠᱟᱱᱟ, ᱟᱨ ᱜᱟᱯᱟ ᱠᱚ ᱦᱟᱸᱜ ᱦᱩᱭᱩᱜᱼᱟ ᱪᱮ ᱵᱟᱝ ᱤᱫᱤ ᱪᱚ᱾ ᱦᱚᱞᱟ ᱡᱟᱛᱨᱟ ᱛᱟᱦᱮᱸ ᱞᱮᱱᱟ ᱢᱮᱱᱛᱮ ᱚᱱᱟ ᱠᱷᱟᱹᱛᱤᱨ ᱠᱚ ᱵᱷᱤᱲᱚᱜ ᱞᱮᱱᱟ ᱛᱟᱦᱮᱸᱱ᱾ ᱟᱨ ᱟᱪᱪᱷᱟ, ᱟᱯᱮ ᱫᱚ ᱦᱚᱞᱟ ᱦᱚᱸᱯᱮ ᱦᱮᱡ ᱞᱮᱱᱟ? ᱦᱳᱭ, ᱦᱚᱞᱟ ᱦᱚᱸᱞᱮ ᱦᱮᱡ ᱞᱮᱱᱟ ᱛᱟᱦᱮᱸᱫ᱾ ᱟᱪᱪᱷᱟ, ᱦᱚᱞᱟ ᱟᱨ ᱛᱮᱦᱮᱧ ᱵᱟᱨᱥᱤᱧ ᱯᱮ ᱦᱩᱭᱱᱟ, ᱦᱮᱡ ᱮᱱᱟ ᱯᱮ? ᱦᱳᱭ᱾ ᱟᱪᱪᱷᱟ, ᱱᱚᱣᱟ ᱦᱮᱡ ᱵᱷᱤᱛᱤᱨ ᱨᱮ ᱠᱩᱲᱤ ᱠᱚᱯᱮ ᱜᱟᱯᱟᱞᱢᱟᱨᱟᱣᱮᱫ ᱠᱚᱣᱟ ᱪᱮ ᱪᱮᱫ ᱞᱮᱠᱟ? ᱦᱳᱭ, ᱚᱱᱠᱟ ᱫᱚ ᱦᱩᱭᱩᱜ ᱜᱮᱭᱟ, ᱠᱚᱲᱟ ᱫᱚ ᱠᱩᱲᱤ ᱠᱷᱟᱹᱛᱤᱨ ᱜᱮ ᱚᱱᱟ ᱵᱟᱠᱷᱨᱟ ᱜᱮᱞᱮ ᱦᱮᱡ ᱟᱠᱟᱱᱟ, ᱦᱚᱞᱟ ᱦᱚᱸ ᱛᱮᱦᱮᱧ ᱦᱚᱸ᱾ ᱟᱨ ᱟᱪᱪᱷᱟ, ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱛᱤᱱᱟᱹᱜ ᱥᱟᱺᱜᱤᱧ ᱟᱹᱛᱩ? ᱟᱞᱮ ᱫᱚ ᱠᱩᱪᱟᱹ ᱠᱩᱫᱩᱨ ᱠᱷᱚᱱ ᱞᱮ ᱦᱮᱡ ᱟᱠᱟᱱᱟ, ᱱᱚᱰᱮ ᱠᱷᱚᱱ ᱦᱩᱭᱩᱜᱼᱟ 10 ᱠᱤᱞᱳᱢᱤᱴᱟᱨ ᱜᱟᱱ᱾ 10 ᱠᱤᱞᱳᱢᱤᱴᱟᱨ ᱜᱟᱱ᱾ ᱦᱳᱭ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱟᱨᱦᱚᱸ ᱵᱚ ᱠᱩᱞᱤ ᱠᱚᱣᱟ, ᱠᱩᱲᱤ ᱠᱚᱦᱚᱸ ᱵᱚ ᱠᱩᱞᱤ ᱠᱚᱣᱟ, ᱟᱫᱚ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ, ᱪᱮᱫ ᱞᱮᱠᱟ ᱠᱚ ᱵᱩᱡᱷᱟᱹᱣᱮᱫᱼᱟ, ᱠᱩᱞᱤ ᱠᱚᱣᱟ ᱵᱚ, ᱫᱮᱞᱟ ᱵᱚᱱ᱾ ᱱᱚᱣᱟ ᱡᱟᱛᱨᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱮᱛᱮ ᱵᱟᱹᱵᱩ, ᱧᱮᱞ ᱞᱮᱢ ᱥᱮ ᱛᱤᱱᱟᱹᱜ ᱞᱮ ᱦᱚᱭᱨᱟᱱᱚᱜ ᱠᱟᱱᱟ, ᱛᱤᱭᱳᱜ ᱵᱟᱲᱟᱧ ᱠᱟᱱᱟ ᱠᱚ᱾ ᱛᱤᱱᱟᱹᱜ ᱫᱤᱱ ᱱᱚᱝᱠᱟ ᱡᱟᱛᱨᱟ ᱦᱩᱭᱩᱜ ᱠᱟᱱᱟ? ᱚᱠᱟ ᱠᱷᱚᱱ ᱯᱮ ᱦᱮᱡ ᱟᱠᱟᱱᱟ? ᱟᱞᱮ ᱦᱮᱡ ᱟᱠᱟᱱᱟᱞᱮ ᱡᱩᱨᱠᱤᱵᱮᱲᱟ ᱠᱷᱚᱱᱟᱜ, ᱟᱨ ᱟᱹᱰᱤ ᱥᱟᱸᱜᱮ ᱞᱮ ᱦᱮᱡ ᱟᱠᱟᱱᱟ᱾ ᱟᱨ ᱦᱩᱭᱩᱜ ᱠᱟᱱᱟ, ᱢᱟᱱᱮ, ᱡᱮ ᱛᱤᱥ ᱠᱷᱚᱱᱟᱜ ᱦᱩᱭᱩᱜ ᱠᱟᱱᱟ, ᱚᱱᱟ ᱢᱟ ᱵᱟᱹᱞᱤᱧ ᱵᱟᱲᱟᱭ ᱟᱠᱟᱫᱼᱟ, ᱟᱹᱞᱤᱧ ᱦᱚᱸ ᱛᱮᱦᱮᱧ ᱜᱮᱞᱤᱧ ᱦᱮᱡ ᱟᱠᱟᱱᱟ᱾ ᱠᱤᱱᱛᱩ ᱨᱟᱹᱥᱠᱟᱹ ᱜᱮ ᱵᱩᱡᱷᱟᱹᱜ ᱠᱟᱱᱟ? ᱵᱚᱦᱩᱛ ᱨᱟᱹᱥᱠᱟᱹ ᱵᱩᱡᱷᱟᱹᱜ ᱠᱟᱱᱟ᱾ ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱵᱟᱝ, ᱟᱞᱮ ᱢᱟ ᱱᱚᱜᱼᱚᱭ ᱧᱮᱞᱮᱫ ᱯᱮᱭᱟᱞᱮ, ᱟᱯᱮ ᱜᱮ ᱯᱮ ᱨᱟᱹᱥᱠᱟᱹ ᱨᱮᱯᱮ ᱛᱟᱦᱮᱱ ᱠᱟᱱᱟ᱾ ᱚ, ᱟᱫᱚ ᱟᱯᱮ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱠᱮᱣᱚᱱᱡᱷᱚᱨ ᱠᱷᱚᱱ ᱞᱮ ᱦᱮᱡ ᱟᱠᱟᱱᱟ᱾ ᱚ, ᱟᱹᱰᱤ ᱱᱟᱯᱟᱭ ᱠᱟᱛᱷᱟ᱾ ᱟᱪᱪᱷᱟ, ᱟᱪᱪᱷᱟ, ᱡᱟᱣ ᱥᱮᱨᱢᱟ ᱜᱮ ᱱᱚᱝᱠᱟ ᱦᱩᱭᱩᱜ ᱠᱟᱱᱟ? ᱦᱚᱸ, ᱡᱟᱣ ᱥᱮᱨᱢᱟ ᱜᱮ ᱱᱚᱝᱠᱟ ᱦᱩᱭᱩᱜᱼᱟ, ᱟᱨ ᱨᱟᱹᱥᱠᱟᱹ ᱜᱮ ᱵᱩᱡᱷᱟᱹᱜᱼᱟ᱾ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ᱾ ᱢᱟᱥᱮ, ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱣᱟ ᱡᱟᱛᱨᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱮᱦᱮᱧ ᱥᱮᱥᱚᱜ ᱠᱟᱱᱟ ᱯᱟᱞᱮᱱ ᱦᱟᱸᱜ᱾ ᱚ, ᱛᱮᱦᱮᱧ ᱢᱩᱪᱟᱹᱫ ᱫᱤᱱ ᱠᱟᱱᱟ? ᱦᱳᱭ, ᱢᱩᱪᱟᱹᱫ ᱜᱮ ᱦᱟᱸᱜ ᱠᱚ ᱢᱮᱱᱮᱫᱼᱟ ᱛᱚ, ᱩᱱᱟᱹᱜ ᱵᱮᱥ ᱴᱷᱤᱠ ᱵᱟᱞᱮ ᱵᱟᱰᱟᱭ ᱟᱠᱟᱫᱼᱟ᱾ ᱟᱪᱪᱷᱟ, ᱡᱟᱛᱨᱟ ᱨᱮ ᱚᱱᱠᱟ ᱪᱮᱫ ᱨᱟᱹᱥᱠᱟᱹ ᱧᱟᱢᱚᱜ ᱠᱟᱱᱟ? ᱡᱟᱛᱨᱟ ᱨᱮ ᱨᱟᱹᱥᱠᱟᱹ ᱫᱚ ᱵᱩᱨᱩ ᱫᱮᱡᱚᱜ ᱜᱮ ᱨᱟᱹᱥᱠᱟᱹ ᱦᱟᱸᱜ᱾ ᱵᱩᱨᱩ ᱫᱮᱡᱚᱜ ᱜᱮ? ᱦᱳᱭ᱾ ᱟᱪᱪᱷᱟ, ᱵᱩᱨᱩ ᱫᱚ ᱥᱟᱦᱟᱱ ᱟᱹᱜᱩ ᱠᱚ ᱵᱟᱯᱮ ᱥᱮᱱ ᱵᱟᱲᱟᱜ ᱠᱟᱱᱟ? ᱵᱟᱝᱟ, ᱟᱞᱮ ᱥᱮᱱ ᱫᱚ ᱵᱟᱹᱪᱩᱜ ᱟᱱᱟ, ᱱᱚᱣᱟ ᱜᱮ ᱛᱟᱞᱮ ᱵᱩᱨᱩ ᱪᱮ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱟᱞᱮ ᱫᱤᱜᱤᱯᱩᱥ᱾ ᱫᱤᱜᱤᱯᱩᱥ ᱠᱷᱚᱱ? ᱦᱳᱭ᱾ ᱫᱤᱜᱤᱯᱩᱥ ᱢᱟ ᱱᱚᱣᱟ ᱥᱩᱨ ᱨᱮᱜᱮ ᱢᱮᱱᱟᱜᱼᱟ ᱪᱮ? ᱦᱳᱭ, ᱥᱩᱨ ᱜᱮᱭᱟ ᱫᱚ᱾ ᱥᱟᱦᱟᱱ ᱟᱹᱜᱩ ᱠᱚ ᱢᱟᱲᱟᱝ ᱫᱚ ᱵᱟᱯᱮ ᱦᱮᱡ ᱵᱟᱲᱟ ᱟᱠᱟᱱᱟ? ᱚᱱᱠᱟ ᱫᱚ ᱵᱟᱞᱮ ᱦᱮᱡ ᱟᱠᱟᱱᱟ ᱱᱚᱛᱮ ᱫᱚ᱾ ᱢᱮᱱᱠᱷᱟᱱ ᱮᱱ ᱨᱮᱦᱚᱸ ᱜᱮ ᱱᱚᱣᱟ ᱡᱟᱛᱨᱟ ᱜᱷᱟᱹᱲᱤᱡ ᱫᱚ ᱨᱟᱹᱥᱠᱟᱹ ᱜᱮ ᱵᱩᱡᱷᱟᱹᱜ ᱠᱟᱱᱟ? ᱦᱳᱭ, ᱨᱟᱹᱥᱠᱟᱹ ᱜᱮ ᱵᱩᱡᱷᱟᱹᱜ ᱠᱟᱱᱟ᱾ ᱪᱮ ᱠᱚᱲᱟ ᱜᱟᱞᱢᱟᱨᱟᱣ ᱠᱚᱯᱮ ᱦᱤᱡᱩᱜ ᱠᱟᱱᱟ? ᱠᱚᱲᱟ ᱜᱟᱞᱢᱟᱨᱟᱣ ᱠᱚᱦᱚᱸ ᱟᱨ ᱫᱟᱬᱟᱱ ᱠᱚᱦᱚᱸ ᱨᱟᱹᱥᱠᱟᱹ ᱫᱷᱟᱨᱟ ᱵᱩᱡᱷᱟᱹᱜᱼᱟ᱾ ᱪᱚᱞᱚ, ᱟᱹᱰᱤ ᱟᱹᱰᱤ ᱥᱟᱨᱦᱟᱣ᱾ ᱱᱩᱠᱤᱱ ᱵᱤᱴᱤ ᱛᱟᱹᱠᱤᱱ ᱠᱤᱱ ᱞᱟᱹᱭ ᱠᱮᱜᱼᱟ, ᱟᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱟᱨ ᱡᱟᱣ ᱥᱮᱨᱢᱟ ᱜᱮ ᱱᱚᱝᱠᱟ ᱦᱩᱭᱩᱜ ᱠᱟᱱᱟ ᱢᱮᱱᱛᱮ ᱠᱤᱱ ᱞᱟᱹᱭ ᱠᱮᱜᱼᱟ᱾ ᱟᱨ ᱟᱨᱦᱚᱸ ᱵᱚ ᱜᱟᱯᱟᱞᱢᱟᱨᱟᱣᱟ, ᱟᱨᱦᱚᱸ ᱠᱩᱲᱤ ᱠᱚᱵᱚ ᱠᱩᱞᱤ ᱠᱚᱣᱟ, ᱠᱚᱲᱟ ᱠᱚᱵᱚ ᱠᱩᱞᱤ ᱠᱚᱣᱟ, ᱟᱨᱦᱚᱸ ᱪᱮᱫ ᱛᱤᱱᱟᱹᱜ ᱨᱟᱹᱥᱠᱟᱹ ᱠᱚ ᱵᱩᱡᱷᱟᱹᱣᱮᱫ ᱱᱚᱣᱟ ᱡᱟᱛᱨᱟ ᱴᱟᱺᱰᱤ ᱨᱮ ᱟᱨ ᱵᱟᱝᱢᱟ ᱱᱚᱣᱟ ᱵᱩᱨᱩ ᱪᱮᱛᱟᱱ ᱨᱮ, ᱵᱩᱨᱩ ᱪᱮᱛᱟᱱ ᱨᱮ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ᱾ ᱱᱚᱰᱮ ᱢᱟ ᱠᱷᱟᱥ ᱧᱮᱞᱚᱜ ᱠᱟᱱᱟ ᱱᱚᱣᱟ ᱜᱮ, ᱫᱚ ᱵᱩᱨᱩ ᱪᱮᱛᱟᱱ ᱨᱮᱠᱚ ᱦᱤᱡᱩᱜ ᱠᱟᱱᱟ, ᱠᱟᱹᱴᱤᱡ ᱠᱚ ᱫᱩᱲᱩᱵ ᱡᱤᱨᱟᱹᱜ ᱠᱟᱱᱟ, ᱦᱚᱲ ᱦᱚᱲ ᱠᱚ ᱧᱮᱯᱮᱞ ᱠᱟᱱᱟ ᱟᱨ ᱯᱟᱹᱨᱤ ᱠᱚ ᱨᱩᱣᱟᱹᱲ ᱠᱟᱱᱟ᱾ ᱱᱤᱱᱟᱹᱜ ᱜᱮ ᱟᱞᱮ ᱢᱟᱞᱮ ᱧᱮᱞ ᱧᱟᱢᱮᱫᱼᱟ ᱟᱨ ᱟᱯᱮ ᱠᱚᱦᱚᱸ ᱡᱟᱦᱟᱸ ᱞᱮ ᱩᱫᱩᱜ ᱟᱯᱮ ᱠᱟᱱᱟ, ᱱᱚᱣᱟ ᱜᱮ ᱟᱯᱮ ᱦᱚᱸᱯᱮ ᱧᱮᱞ ᱧᱟᱢᱮᱫ ᱜᱮᱭᱟ᱾ ᱟᱨ ᱱᱚᱣᱟ ᱵᱩᱨᱩ ᱪᱮᱛᱟᱱ ᱨᱮ ᱫᱩᱲᱩᱵ ᱡᱤᱨᱟᱹᱜ ᱡᱟᱦᱟᱸ ᱨᱟᱹᱥᱠᱟᱹ ᱠᱚ ᱵᱩᱡᱷᱟᱹᱣᱮᱫᱼᱟ, ᱚᱱᱟ ᱜᱮ ᱨᱟᱹᱥᱠᱟᱹ ᱢᱮᱱᱛᱮ ᱵᱟᱲᱟᱭᱚᱜ ᱠᱟᱱᱟ᱾ ᱵᱩᱨᱩ ᱠᱷᱚᱱ ᱟᱬᱜᱚᱭᱮᱱ ᱛᱟᱭᱚᱢ ᱡᱟᱛᱨᱟ ᱴᱟᱺᱰᱤ ᱨᱮᱦᱚᱸ ᱢᱤᱫ ᱥᱮᱫ ᱨᱮᱫᱚ ᱞᱚᱠᱷᱢᱤ ᱢᱩᱨᱛᱤ ᱫᱚᱦᱚ ᱠᱟᱛᱮᱫ ᱵᱚᱸᱜᱟ ᱦᱟᱭ ᱠᱟᱱᱟ ᱠᱚ, ᱡᱟᱦᱟᱸ ᱫᱚ ᱱᱩᱠᱩ ᱟᱹᱫᱤᱵᱟᱹᱥᱤ ᱫᱚ ᱢᱩᱱᱰᱟ ᱥᱚᱢᱯᱨᱚᱫᱟᱭ ᱨᱮᱱ ᱦᱚᱲ ᱠᱟᱱᱟ ᱠᱚ ᱟᱨ ᱟᱠᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱢᱮᱱᱠᱷᱟᱱ ᱱᱩᱠᱩ ᱪᱮᱫ ᱞᱮᱠᱟᱨᱮ ᱦᱤᱱᱫᱩ ᱫᱷᱚᱨᱚᱢ ᱨᱮᱱ ᱵᱚᱸᱜᱟ ᱞᱚᱠᱷᱢᱤ ᱠᱚ ᱵᱚᱸᱜᱟ ᱦᱟᱭ ᱠᱟᱱᱟ, ᱱᱚᱣᱟ ᱨᱮᱱᱟᱜ ᱯᱨᱚᱛᱤᱠᱨᱤᱭᱟ ᱞᱟᱹᱜᱤᱫ ᱚᱱᱟ ᱟᱹᱛᱩ ᱨᱤᱱ ᱢᱟᱹᱡᱷᱤ ᱟᱨ ᱵᱟᱝᱢᱟ ᱦᱟᱹᱛᱩ ᱢᱩᱱᱰᱟ ᱥᱟᱞᱟᱜ ᱡᱳᱜᱟᱡᱳᱜᱽ ᱦᱩᱭ ᱞᱮᱱᱟ᱾ ᱢᱮᱱᱠᱷᱟᱱ ᱩᱱᱤ ᱦᱟᱹᱛᱩ ᱢᱩᱱᱰᱟ ᱦᱟᱜ ᱯᱨᱚᱛᱤᱠᱨᱤᱭᱟ ᱵᱟᱭ ᱵᱟᱲᱟᱭ ᱫᱟᱲᱮ ᱞᱮᱱᱟ ᱟᱨ ᱟᱹᱠᱤᱱᱟᱜ ᱯᱨᱚᱛᱤᱠᱨᱤᱭᱟ ᱮᱢ ᱞᱟᱹᱜᱤᱫ ᱦᱚᱸ ᱵᱟᱝ ᱠᱤᱱ ᱪᱟᱦᱟᱣ ᱞᱮᱜᱼᱟ᱾ ᱟᱫᱚ ᱱᱚᱜᱼᱚᱭ ᱱᱚᱣᱟ ᱜᱷᱚᱴᱚᱱᱟ ᱠᱚᱨᱮ ᱠᱷᱚᱱ ᱵᱟᱲᱟᱭᱚᱜ ᱠᱟᱱᱟ ᱫᱚ ᱟᱵᱚ ᱟᱹᱫᱤᱵᱟᱹᱥᱤ ᱦᱚᱲ ᱪᱮᱫ ᱞᱮᱠᱟ ᱟᱵᱚᱣᱟᱜ ᱟᱹᱫᱤᱵᱟᱹᱥᱤ ᱯᱚᱨᱚᱢᱯᱚᱨᱟ ᱵᱚ ᱵᱟᱹᱜᱤᱭᱟᱜ ᱠᱟᱱᱟ ᱟᱨ ᱦᱤᱱᱫᱩ ᱥᱮᱫ ᱪᱮᱫ ᱞᱮᱠᱟ ᱵᱚ ᱠᱚᱱᱵᱷᱟᱨᱴᱚᱜ ᱠᱟᱱᱟ᱾ ᱟᱨ ᱱᱚᱣᱟ ᱡᱟᱛᱨᱟ ᱴᱟᱺᱰᱤ ᱨᱮ ᱡᱟᱦᱟᱸ ᱞᱮᱠᱟ ᱦᱚᱲ ᱠᱚ ᱧᱮᱞ ᱧᱟᱢᱚᱜ ᱠᱟᱱᱟ, ᱪᱮᱫ ᱨᱟᱹᱥᱠᱟᱹ ᱛᱮ ᱵᱟᱝ ᱫᱚ ᱱᱚᱝᱠᱟ ᱠᱚ ᱦᱤᱡᱩᱜ ᱠᱟᱱᱟ, ᱡᱟᱦᱟᱸ ᱨᱮ ᱟᱵᱚ ᱡᱩᱫᱤ ᱢᱤᱫ ᱥᱟᱨᱱᱟ ᱫᱷᱚᱨᱚᱢ ᱞᱟᱹᱜᱤᱫ ᱨᱟᱹᱞᱤ ᱪᱮ ᱥᱚᱢᱟᱡᱽ ᱨᱮᱱᱟᱜ ᱠᱟᱛᱷᱟ ᱞᱟᱹᱜᱤᱫ ᱨᱟᱹᱞᱤ ᱞᱟᱹᱜᱤᱫ ᱵᱚ ᱦᱚᱦᱚ ᱟᱠᱚ ᱠᱟᱱᱟ, ᱢᱮᱱᱠᱷᱟᱱ ᱦᱚᱲ ᱫᱚ ᱵᱟᱝ ᱠᱚ ᱥᱮᱴᱮᱨᱚᱜ ᱠᱟᱱᱟ᱾ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾